ᱥᱟᱱᱟᱢ ᱠᱚᱜᱮ ᱛᱟᱨᱟᱥ ᱞᱟᱭᱤᱵᱷ ᱛᱮ ᱥᱟᱹᱜᱩᱱ ᱫᱟᱨᱟᱢ, ᱥᱟᱶᱛᱮ ᱤᱧ ᱢᱟᱫᱷᱚᱵ ᱪᱚᱸᱫᱽᱨᱚ ᱥᱚᱨᱮᱱ᱾ ᱫᱮᱞᱟ ᱵᱚᱱ ᱛᱮᱦᱮᱧ ᱟᱵᱚ ᱠᱤᱪᱷᱩ ᱫᱤᱱ ᱢᱟᱲᱟᱝ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱟᱹᱭᱩᱨᱤᱭᱟᱹ ᱯᱟᱹᱨᱥᱤ ᱡᱤᱛᱠᱟᱹᱨᱤ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱ ᱢᱤᱫᱴᱟᱝ ᱢᱚᱱᱛᱚᱵᱵᱚ ᱠᱤᱱ ᱮᱢ ᱞᱮᱫ ᱛᱟᱦᱮᱸᱫ, ᱡᱟᱛᱮ ᱟᱵᱚ ᱱᱚᱣᱟ ᱟᱵᱚ ᱥᱟᱶᱛᱟ ᱠᱷᱚᱱ ᱛᱮᱦᱮᱧ ᱦᱟᱺᱰᱤ ᱨᱮᱭᱟᱜ ᱡᱟᱦᱟᱸ ᱯᱨᱚᱪᱚᱞᱚᱱ ᱢᱮᱱᱟᱜᱼᱟ, ᱚᱱᱟ ᱛᱮᱦᱮᱧ ᱵᱚ ᱪᱟᱵᱟᱭᱟᱵᱚ᱾ ᱛᱚ, ᱱᱚᱣᱟ ᱤᱫᱤ ᱠᱟᱛᱮ ᱟᱹᱠᱤᱱᱟᱜ ᱢᱤᱫᱴᱟᱝ ᱢᱚᱱᱛᱚᱵᱵᱚ ᱠᱤᱱ ᱮᱢ ᱞᱮᱜᱼᱟ᱾ ᱟᱨ ᱚᱱᱟ ᱥᱟᱶᱛᱮ ᱵᱚᱦᱚᱲᱫᱟ ᱮᱨᱤᱭᱟ ᱨᱮ ᱵᱷᱟᱸᱰᱟᱱ ᱢᱤᱫᱴᱟᱝ ᱵᱤᱱ ᱦᱟᱺᱰᱤ ᱛᱮ ᱚᱱᱟ ᱠᱚ ᱛᱚᱨᱟᱣ ᱞᱮᱫ ᱛᱟᱦᱮᱸᱫ᱾ ᱛᱚ, ᱚᱱᱟ ᱤᱫᱤ ᱠᱟᱛᱮ ᱟᱥᱮᱠᱟ ᱯᱟᱦᱴᱟ ᱥᱮᱱ ᱠᱷᱚᱱ ᱥᱩᱱᱫᱚᱨ ᱢᱳᱦᱚᱱ ᱦᱮᱢᱵᱨᱚᱢ ᱛᱤᱠᱤᱱ ᱟᱹᱠᱤᱱᱟᱜ ᱢᱤᱫᱴᱟᱝ ᱯᱨᱚᱛᱤᱠᱨᱤᱭᱟ ᱠᱤᱱ ᱮᱢ ᱞᱮᱜᱼᱟ᱾ ᱛᱚ, ᱚᱱᱟ ᱜᱮ ᱛᱮᱦᱮᱧ ᱵᱚ ᱟᱞᱳᱪᱚᱱᱟᱭᱟ᱾ ᱟᱨ ᱚᱱᱟ ᱥᱟᱶᱛᱮ ᱟᱨ ᱢᱤᱫᱴᱟᱝ ᱛᱟᱦᱮᱸ ᱠᱟᱱ ᱛᱟᱦᱮᱸᱫ ᱡᱮ ᱰᱟᱸᱰᱚᱢ ᱟᱨ ᱵᱟᱨᱚᱱ ᱤᱫᱤ ᱠᱟᱛᱮ ᱥᱟᱞᱠᱷᱟᱱ ᱢᱩᱨᱢᱩ ᱛᱤᱠᱤᱱ ᱦᱚᱸ ᱛᱮᱦᱮᱧ ᱚᱱᱟ ᱠᱤᱱ ᱞᱟᱹᱭ ᱞᱮᱜᱼᱟ ᱡᱮ ᱟᱵᱚ ᱥᱟᱶᱛᱟ ᱠᱷᱚᱱ ᱫᱚ ᱛᱮᱦᱮᱧ ᱰᱟᱸᱰᱚᱢ ᱟᱨ ᱵᱟᱨᱚᱱ ᱫᱚ ᱛᱮᱦᱮᱧ ᱵᱚ ᱪᱟᱵᱟᱭᱟ᱾ ᱛᱚ, ᱚᱱᱟ ᱤᱫᱤ ᱠᱟᱛᱮ ᱟᱥᱮᱠᱟ ᱵᱷᱤᱛᱤᱨ ᱨᱮ, ᱟᱥᱮᱠᱟ ᱟᱨ ᱚᱱᱟ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ ᱵᱷᱤᱛᱤᱨ ᱨᱮ ᱚᱱᱠᱟᱱᱟᱜ ᱟᱹᱰᱤᱜᱟᱱ ᱨᱟᱪᱟᱜ ᱟᱨ ᱨᱟᱯᱟᱪᱟᱜ ᱪᱟᱞᱟᱜ ᱠᱟᱱᱟ ᱱᱤᱛ ᱦᱚᱸ᱾ ᱟᱨ ᱚᱱᱟ ᱤᱫᱤ ᱠᱟᱛᱮ ᱚᱱᱠᱟ ᱯᱩᱛᱲᱟᱹ ᱨᱟᱯᱟᱜ ᱦᱟᱹᱵᱤᱡ ᱦᱚᱸ ᱠᱟᱹᱢᱤ ᱦᱚᱨᱟ ᱪᱟᱞᱟᱣ ᱟᱠᱟᱱᱟ᱾ ᱡᱮ ᱟᱥᱮᱠᱟ ᱯᱟᱦᱴᱟ ᱥᱮᱱ ᱠᱷᱚᱱ ᱟᱵᱚᱨᱮᱱ ᱯᱟᱹᱨᱥᱤ ᱡᱤᱛᱠᱟᱹᱨᱤ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱠᱩᱥ ᱯᱩᱛᱲᱟᱹ ᱦᱚᱸᱠᱚ ᱟᱛᱟᱨ ᱟᱠᱟᱫᱼᱟ᱾ ᱟᱨ ᱚᱱᱟ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱦᱚᱸ ᱨᱟᱭᱨᱚᱝᱯᱩᱨ ᱟᱥᱮᱠᱟ ᱟᱨ ᱚᱱᱟ ᱥᱟᱶᱛᱮ ᱥᱩᱱᱫᱚᱨ ᱢᱳᱦᱚᱱ ᱦᱮᱢᱵᱨᱚᱢᱟᱜ ᱠᱩᱥ ᱯᱩᱛᱲᱟᱹ ᱦᱚᱸᱠᱚ ᱟᱛᱟᱨ ᱟᱠᱟᱫᱼᱟ᱾ ᱛᱮᱦᱮᱧ ᱚᱱᱟ ᱦᱟᱺᱰᱤ ᱨᱮᱭᱟᱜ ᱯᱨᱚᱪᱚᱞᱚᱱ ᱡᱟᱦᱟᱸ ᱢᱮᱱᱟᱜᱼᱟ ᱥᱟᱢᱟᱡᱤᱠ ᱠᱟᱨᱡᱚᱠᱨᱚᱢ ᱨᱮ, ᱛᱚ ᱚᱱᱟ ᱛᱮᱦᱮᱧ ᱪᱟᱵᱟ ᱞᱮᱠᱷᱟᱱ ᱪᱮᱫ ᱞᱟᱵᱷ ᱦᱩᱭᱩᱜᱼᱟ ᱥᱮ ᱪᱮᱫ ᱠᱷᱤᱛᱤ ᱦᱩᱭᱩᱜᱼᱟ? ᱡᱩᱫᱤ ᱟᱵᱚ ᱛᱮᱦᱮᱧ ᱱᱚᱣᱟ ᱥᱟᱶᱛᱟᱨᱤ ᱠᱟᱹᱢᱤ ᱦᱚᱨᱟ ᱨᱮ ᱛᱮᱦᱮᱧ ᱟᱵᱚ ᱦᱟᱺᱰᱤ ᱨᱮᱭᱟᱜ ᱯᱨᱚᱪᱚᱞᱚᱱ ᱛᱮᱦᱮᱧ ᱛᱟᱦᱮᱱ ᱜᱮᱭᱟ, ᱛᱚ ᱟᱵᱚᱣᱟᱜ ᱪᱮᱫ ᱞᱟᱵᱷ ᱦᱩᱭᱩᱜᱼᱟ? ᱡᱩᱫᱤ ᱛᱮᱦᱮᱧ ᱟᱵᱚ ᱥᱟᱶᱛᱟᱨᱤ ᱠᱟᱹᱢᱤ ᱦᱚᱨᱟ ᱨᱮ ᱛᱮᱦᱮᱧ ᱦᱟᱺᱰᱤ ᱛᱮᱦᱮᱧ ᱡᱩᱫᱤ ᱵᱚ ᱪᱟᱵᱟᱭᱟ, ᱛᱟᱦᱚᱞᱮ ᱟᱵᱚᱣᱟᱜ ᱛᱮᱦᱮᱧ ᱞᱟᱵᱷ ᱦᱩᱭᱩᱜᱼᱟ ᱥᱮ ᱠᱷᱤᱛᱤ ᱦᱩᱭᱩᱜᱼᱟ? ᱛᱚ ᱱᱚᱣᱟ ᱤᱫᱤ ᱠᱟᱛᱮ ᱛᱮᱦᱮᱧ ᱫᱮᱞᱟ ᱵᱚᱱ ᱟᱞᱳᱪᱚᱱᱟᱭ ᱞᱮᱜᱮ᱾ ᱟᱨ ᱟᱵᱚ ᱥᱟᱶᱛᱟ ᱨᱮ ᱦᱟᱺᱰᱤ ᱨᱮᱭᱟᱜ ᱞᱟᱹᱠᱛᱤ ᱛᱤᱱᱟᱹᱜ ᱢᱮᱱᱟᱜᱼᱟ ᱥᱮ ᱵᱟᱹᱱᱩᱜᱼᱟ ᱱᱤᱛᱚᱜᱟᱜ ᱚᱠᱛᱚ ᱨᱮ? ᱛᱚ ᱛᱮᱦᱮᱧ ᱚᱱᱟ ᱠᱚ ᱟᱞᱳᱪᱚᱱᱟ ᱢᱟᱲᱟᱝ ᱨᱮ ᱛᱮᱦᱮᱧ ᱫᱮᱞᱟ ᱵᱚ ᱨᱩᱣᱟᱹᱲ ᱪᱟᱞᱟᱣ ᱞᱮᱱ ᱜᱮ ᱟᱵᱚᱣᱟᱜ ᱵᱤᱱᱛᱤ ᱨᱮ ᱡᱟᱦᱟᱸ ᱚᱞ ᱟᱠᱟᱱᱟ᱾ ᱛᱚ ᱱᱚᱰᱮ ᱵᱚᱱ ᱵᱟᱲᱟᱭ ᱟᱠᱟᱫᱼᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱ ᱥᱤᱥᱤᱨ ᱡᱟᱹᱣᱤᱡᱟᱜ ᱟᱸᱫᱮᱛᱮ ᱥᱟᱜᱟᱫ ᱪᱟᱣᱞᱮ ᱠᱷᱚᱱ ᱜᱮ ᱦᱟᱺᱰᱤ ᱠᱤᱱ ᱵᱮᱱᱟᱣ ᱞᱮᱫᱼᱟ᱾ ᱦᱟᱺᱰᱤ ᱵᱮᱱᱟᱣ ᱠᱟᱛᱮ ᱟᱹᱠᱤᱱ ᱠᱤᱱ ᱧᱩ ᱠᱮᱜᱼᱟ, ᱟᱹᱠᱤᱱᱟᱜ ᱵᱚᱭᱦᱟ ᱥᱟᱹᱜᱟᱹᱭ ᱟᱯᱟᱛ ᱠᱟᱛᱮ ᱟᱹᱠᱤᱱ ᱡᱩᱨᱤ ᱡᱚᱛᱟ ᱠᱤᱱ ᱦᱩᱭᱱᱟ᱾ ᱡᱩᱨᱤ ᱡᱚᱛᱟ ᱠᱟᱛᱮ ᱟᱹᱠᱤᱱ ᱨᱮᱱ ᱮᱭᱟᱭ ᱜᱚᱴᱟᱝ ᱠᱚᱲᱟ ᱟᱨ ᱮᱭᱟᱭ ᱜᱚᱴᱟᱝ ᱠᱩᱲᱤ ᱠᱤᱱ ᱡᱟᱱᱟᱢ ᱠᱮᱫ ᱠᱚᱣᱟ᱾ ᱡᱟᱱᱟᱢ ᱠᱟᱛᱮ ᱟᱹᱠᱤᱱ ᱤᱱᱟᱹ ᱯᱚᱨᱮ ᱩᱱᱠᱤᱱ ᱦᱚᱸᱠᱤᱱ ᱵᱟᱯᱞᱟ ᱠᱟᱛᱮ ᱤᱱᱟᱹ ᱯᱚᱨᱮ ᱡᱟᱹᱛᱤ ᱯᱟᱹᱨᱤᱥ ᱠᱤᱱ ᱦᱟᱹᱴᱤᱧᱟᱫ ᱠᱚᱣᱟ᱾ ᱟᱨ ᱤᱱᱟᱹ ᱛᱟᱭᱚᱢ ᱠᱷᱚᱱ ᱫᱚ ᱱᱚᱣᱟ ᱦᱟᱺᱰᱤ ᱨᱮᱭᱟᱜ ᱯᱨᱚᱪᱚᱞᱚᱱ ᱩᱱ ᱡᱚᱦᱚᱜ ᱠᱷᱚᱱ ᱜᱮ ᱛᱟᱦᱮᱸ ᱦᱮᱡ ᱟᱠᱟᱱᱟ ᱢᱮᱱᱛᱮ ᱱᱚᱣᱟ ᱟᱵᱚ ᱵᱤᱱᱛᱤ ᱠᱚᱨᱮ ᱠᱷᱚᱱ ᱵᱚ ᱵᱟᱲᱟᱭ ᱟᱹᱜᱩ ᱟᱠᱟᱫᱼᱟ᱾ ᱟᱨ ᱚᱱᱟ ᱥᱟᱶᱛᱮ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱦᱚᱸ ᱱᱚᱣᱟ ᱠᱟᱛᱷᱟ ᱠᱤᱱ ᱞᱟᱹᱭ ᱟᱠᱟᱫᱼᱟ ᱟᱹᱠᱤᱱᱟᱜ ᱞᱟᱠᱪᱟᱨ ᱥᱮᱨᱮᱧ ᱨᱮ, ᱡᱮ ᱚᱠᱛᱚ ᱡᱟᱹᱱᱤᱡ ᱞᱟᱹᱠᱛᱤ ᱡᱟᱹᱱᱤᱡ ᱠᱟᱹᱴᱤᱡ ᱠᱟᱹᱴᱤᱡ ᱟᱵᱚ ᱦᱟᱺᱰᱤ ᱫᱚᱵᱚᱱ ᱧᱩ ᱞᱮᱠᱷᱟᱱ ᱚᱱᱟ ᱫᱚ ᱟᱵᱚᱣᱟᱜ ᱨᱟᱱ ᱞᱮᱠᱟ ᱟᱵᱚᱣᱟᱜ ᱦᱚᱲᱢᱚ ᱨᱮ ᱠᱟᱹᱢᱤᱭᱟ ᱢᱮᱱᱛᱮ ᱱᱚᱣᱟ ᱠᱟᱛᱷᱟ ᱠᱤᱱ ᱞᱟᱹᱭ ᱞᱮᱜᱼᱟ᱾ ᱛᱟᱦᱞᱮ ᱱᱚᱣᱟ ᱵᱚ ᱵᱟᱰᱟᱭ ᱜᱮᱭᱟ ᱵᱚ, ᱪᱮ ᱟᱵᱚ ᱵᱟᱰᱟᱭ ᱜᱮᱭᱟᱵᱚᱱ ᱡᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱟᱹᱠᱤᱱ ᱫᱚ ᱢᱤᱫᱴᱟᱝ ᱯᱷᱤᱞᱳᱥᱚᱯᱷᱟᱨ ᱠᱟᱱᱟ ᱠᱤᱱ, ᱟᱵᱚ ᱥᱟᱶᱛᱟ ᱞᱟᱹᱜᱤᱫ ᱛᱮ ᱟᱹᱰᱤ ᱢᱟᱨᱟᱝ ᱦᱚᱲ ᱠᱟᱱᱟ ᱠᱤᱱ, ᱟᱨ ᱯᱟᱹᱨᱥᱤ ᱥᱤᱧ ᱪᱟᱸᱫᱚ ᱦᱚᱸᱵᱚ ᱢᱮᱛᱟ ᱟᱹᱠᱤᱱᱟ᱾ ᱛᱚ ᱱᱚᱰᱮ ᱩᱭᱦᱟᱹᱨ ᱨᱮᱭᱟᱜ ᱠᱟᱛᱷᱟ ᱠᱟᱱᱟ ᱡᱮ ᱟᱹᱠᱤᱱᱟᱜ ᱚᱠᱛᱚ ᱨᱮ ᱱᱚᱣᱟ ᱠᱟᱛᱷᱟ ᱠᱤᱱ ᱚᱞ ᱞᱮᱫ ᱫᱚ ᱱᱚᱣᱟ ᱠᱷᱟᱹᱛᱤᱨ ᱠᱤᱱ ᱚᱞ ᱞᱮᱫᱼᱟ, ᱡᱮᱛᱮ ᱵᱮᱲᱮ ᱟᱵᱚ ᱥᱟᱶᱛᱟ ᱨᱮ ᱦᱟᱺᱰᱤ ᱨᱮᱭᱟᱜ ᱯᱨᱚᱪᱚᱞᱚᱱ ᱟᱹᱰᱤ ᱰᱷᱮᱨ ᱟᱠᱟᱱᱟ, ᱟᱹᱰᱤᱜᱟᱱ ᱦᱚᱲ ᱦᱟᱺᱰᱤ ᱯᱟᱹᱣᱨᱟᱹ ᱧᱩ ᱠᱟᱛᱮ ᱫᱤᱥᱟᱹ ᱠᱚ ᱟᱫᱮᱜᱼᱟ ᱠᱚ, ᱱᱤᱡᱮᱨᱟᱜ ᱞᱟᱦᱟᱱᱛᱤ ᱨᱮᱭᱟᱜ ᱦᱚᱨ ᱩᱱᱠᱩ ᱵᱟᱠᱚ ᱴᱷᱤᱠᱟᱹ ᱫᱟᱲᱮᱭᱟᱜ ᱠᱟᱱᱟ᱾ ᱚᱱᱟ ᱥᱟᱶᱛᱮ ᱵᱷᱚᱵᱤᱥᱥᱚᱛ ᱨᱮᱱ ᱟᱜᱟᱢ ᱜᱟᱬᱟ ᱡᱟᱦᱟᱸᱭ ᱠᱚ ᱦᱤᱡᱩᱜ ᱠᱟᱱᱟ ᱩᱱᱠᱩ ᱦᱚᱸ ᱧᱩᱛ ᱨᱮᱠᱚ ᱴᱷᱮᱞᱟᱣ ᱜᱤᱰᱤ ᱠᱟᱠᱚ ᱠᱟᱱᱟ᱾ ᱱᱚᱣᱟ ᱠᱚ ᱤᱫᱤ ᱠᱟᱛᱮ ᱜᱮ ᱟᱹᱠᱤᱱ ᱱᱚᱣᱟ ᱠᱟᱛᱷᱟ ᱠᱤᱱ ᱚᱞ ᱞᱮᱫ ᱛᱟᱦᱮᱸᱫ ᱡᱮ ᱚᱠᱛᱚ ᱡᱟᱹᱱᱤᱡ ᱞᱟᱹᱠᱛᱤ ᱡᱟᱹᱱᱤᱡ ᱠᱟᱹᱴᱤᱡ ᱠᱟᱹᱴᱤᱡ ᱵᱚᱱ ᱧᱩ ᱞᱮᱠᱷᱟᱱ ᱚᱱᱟ ᱫᱚ ᱟᱵᱚ ᱦᱚᱲᱢᱚ ᱨᱮ ᱨᱟᱱ ᱞᱮᱠᱟᱭ ᱠᱟᱹᱢᱤᱭᱟ ᱢᱮᱱᱛᱮ ᱱᱚᱣᱟ ᱠᱟᱛᱷᱟ ᱠᱤᱱ ᱞᱟᱹᱭ ᱞᱮᱫᱼᱟ᱾ ᱚᱱᱟ ᱞᱟᱹᱭ ᱠᱟᱛᱮ ᱜᱮ ᱱᱚᱣᱟ ᱢᱤᱫᱴᱟᱝ ᱱᱤᱨᱫᱮᱥ ᱟᱹᱠᱤᱱ ᱠᱤᱱ ᱮᱢ ᱦᱚᱴᱚ ᱞᱮᱫᱼᱟ ᱡᱮ ᱟᱵᱚ ᱥᱟᱶᱛᱟ ᱠᱷᱚᱱ ᱫᱚ ᱛᱮᱦᱮᱧ ᱦᱟᱺᱰᱤ ᱨᱮᱭᱟᱜ ᱡᱟᱦᱟᱸ ᱯᱨᱚᱪᱚᱞᱚᱱ ᱛᱮᱦᱮᱧ ᱢᱮᱱᱟᱜᱼᱟ, ᱚᱱᱟ ᱫᱚ ᱛᱮᱦᱮᱧ ᱪᱟᱵᱟ ᱨᱮᱭᱟᱜ ᱚᱠᱛᱚ ᱥᱮᱴᱮᱨ ᱟᱠᱟᱱᱟ ᱢᱮᱱᱛᱮ ᱟᱹᱠᱤᱱ ᱠᱤᱱ ᱱᱚᱣᱟ ᱠᱤᱱ ᱞᱟᱹᱭ ᱦᱚᱴᱚ ᱞᱮᱫᱼᱟ᱾ ᱪᱮᱫᱟᱜ ᱥᱮ ᱡᱮ ᱟᱵᱚ ᱛᱮᱦᱮᱧ ᱚᱱᱟ ᱵᱚ ᱵᱟᱰᱟᱭ, ᱛᱮᱦᱮᱧ ᱚᱱᱟ ᱢᱟᱲᱟᱝ ᱨᱮᱞᱤᱧ ᱞᱟᱹᱭ ᱟᱠᱟᱫ ᱜᱮᱭᱟ ᱡᱮ ᱟᱵᱚ ᱛᱮᱦᱮᱧ ᱱᱚᱣᱟ ᱵᱤᱱᱛᱤ ᱠᱚᱨᱮ ᱠᱷᱚᱱ ᱱᱚᱣᱟ ᱠᱟᱛᱷᱟ ᱵᱟᱰᱟᱭ ᱟᱠᱟᱱᱟ ᱡᱮ ᱛᱮᱦᱮᱧ ᱦᱟᱺᱰᱤ ᱫᱚ ᱚᱱᱟ ᱫᱚ ᱟᱵᱚ ᱢᱟᱹᱱᱢᱤ ᱵᱟᱹᱲᱩᱜ ᱞᱟᱹᱜᱤᱫ ᱚᱱᱟ ᱫᱚ ᱥᱤᱨᱤᱡᱽ ᱞᱮᱱ ᱛᱟᱦᱮᱸᱫ᱾ ᱛᱚ ᱚᱱᱟ ᱛᱮᱦᱮᱧ ᱟᱵᱚ ᱥᱟᱶᱛᱟ ᱨᱮ ᱛᱮᱦᱮᱧ ᱢᱟᱹᱱᱢᱤ ᱢᱟ ᱩᱱᱟᱹᱜ ᱥᱟᱶᱛᱟ ᱵᱚ ᱦᱚᱲ ᱟᱠᱟᱱᱟ, ᱩᱱᱟᱹᱜ ᱥᱟᱶᱛᱟ ᱢᱮᱱᱟᱜ ᱵᱚᱱᱟ, ᱢᱮᱱᱠᱷᱟᱱ ᱛᱮᱦᱮᱧ ᱟᱵᱚ ᱥᱟᱶᱛᱟ ᱨᱮ ᱦᱟᱺᱰᱤ ᱵᱮᱵᱷᱟᱨ ᱠᱟᱛᱮ ᱟᱵᱚ ᱛᱤᱱᱟᱹᱜ ᱠᱩᱥᱤ ᱨᱮ ᱥᱮ ᱨᱟᱹᱥᱠᱟᱹ ᱨᱮ ᱛᱮᱦᱮᱧ ᱢᱮᱱᱟᱜ ᱵᱚᱱᱟ, ᱥᱮ ᱟᱵᱚ ᱥᱟᱶᱛᱟ ᱠᱷᱚᱱ ᱛᱮᱦᱮᱧ ᱨᱮᱸᱜᱮᱡ ᱟᱨ ᱵᱟᱝ ᱚᱱᱠᱟᱱᱟᱜ ᱚᱥᱩᱵᱤᱫᱷᱟ ᱛᱮᱦᱮᱧ ᱪᱟᱵᱟ ᱟᱠᱟᱱᱟ ᱠᱤ? ᱠᱷᱟᱹᱞᱤ ᱚᱱᱟ ᱫᱚ ᱢᱤᱫᱴᱟᱝ ᱯᱚᱨᱚᱢᱯᱚᱨᱟ ᱞᱮᱠᱟᱛᱮ ᱛᱮᱦᱮᱧ ᱟᱵᱚ ᱢᱮᱱᱟᱜ ᱟᱹᱜᱩ ᱠᱟᱜᱼᱟ, ᱚᱱᱟ ᱯᱚᱨᱚᱢᱯᱚᱨᱟ ᱞᱮᱠᱟᱛᱮ ᱛᱟᱦᱮᱸ ᱠᱟᱛᱮ ᱟᱨᱦᱚᱸ ᱛᱮᱦᱮᱧ ᱡᱟᱹᱥᱛᱤ ᱠᱷᱚᱱ ᱡᱟᱹᱥᱛᱤ ᱟᱵᱚ ᱛᱮᱦᱮᱧ ᱦᱟᱺᱰᱤ ᱯᱟᱹᱣᱨᱟᱹ ᱧᱩ ᱠᱟᱛᱮ ᱵᱩᱞ ᱛᱚᱭᱮᱞ ᱨᱮᱠᱚ ᱛᱟᱦᱮᱱ ᱠᱟᱱᱟ᱾ ᱛᱚ ᱚᱱᱟ ᱨᱮᱭᱟᱜ ᱯᱚᱨᱤᱬᱟᱢ ᱦᱟᱺᱰᱤ ᱯᱟᱹᱣᱨᱟᱹ ᱧᱩ ᱠᱟᱛᱮ ᱡᱚᱛᱚ ᱠᱷᱚᱱ ᱡᱟᱹᱥᱛᱤ ᱡᱟᱦᱟᱸᱭ ᱨᱮᱸᱜᱮᱡ ᱦᱚᱲ ᱢᱮᱱᱟᱜ ᱠᱚᱣᱟ, ᱩᱱᱠᱩ ᱯᱟᱞᱮ ᱛᱮᱦᱮᱧ ᱫᱤᱥᱟᱹ ᱟᱫ ᱠᱟᱛᱮ ᱟᱠᱚᱨᱮᱱ ᱟᱜᱟᱢ ᱨᱮᱱ ᱡᱟᱦᱟᱸᱭ ᱜᱮᱲᱟ ᱠᱚ ᱦᱤᱡᱩᱜ ᱠᱟᱱᱟ, ᱩᱱᱠᱩ ᱦᱚᱸ ᱴᱷᱤᱠ ᱦᱚᱨ ᱰᱟᱦᱟᱨ ᱩᱱᱠᱩ ᱵᱟᱝ ᱠᱚ ᱩᱫᱩᱜ ᱫᱟᱲᱮᱭᱟᱠᱚ ᱠᱟᱱᱟ᱾ ᱛᱚ ᱢᱤᱫᱴᱟᱝ ᱩᱫᱟᱦᱚᱨᱚᱱ ᱞᱮᱠᱟᱛᱮ ᱱᱚᱰᱮ ᱵᱚᱱ ᱧᱮᱞᱟ ᱡᱮ ᱢᱤᱫᱴᱟᱝ ᱟᱵᱚᱣᱟᱜ ᱥᱟᱶᱛᱟᱨᱤ ᱠᱟᱹᱢᱤ ᱦᱚᱨᱟ ᱨᱮ ᱛᱮᱦᱮᱧ ᱡᱮᱛᱮ ᱵᱮᱲᱮ ᱢᱤᱫᱴᱟᱝ ᱚᱲᱟᱜ ᱠᱷᱚᱱ ᱢᱤᱫᱴᱟᱝ ᱠᱚᱲᱟ ᱟᱨ ᱢᱤᱫᱴᱟᱝ ᱠᱩᱲᱤ ᱥᱮᱱᱚᱜ ᱨᱮᱭᱟᱜ ᱵᱮᱵᱚᱥᱛᱷᱟ ᱟᱵᱚᱣᱟᱜ ᱢᱟ ᱢᱮᱱᱟᱜᱼᱟ᱾ ᱛᱚ ᱚᱱᱟ ᱥᱟᱶᱛᱮ ᱢᱤᱫᱴᱟᱝ ᱜᱤᱫᱽᱨᱟᱹ ᱦᱚᱸᱠᱤᱱ ᱤᱫᱤ ᱛᱚᱨᱟ ᱠᱟᱭ ᱠᱟᱱᱟ᱾ ᱚᱱᱟ ᱥᱟᱶᱛᱮ ᱚᱸᱰᱮ ᱧᱮᱞᱚᱜ ᱠᱟᱱᱟ ᱡᱮ ᱟᱹᱠᱤᱱ ᱦᱚᱸ ᱡᱩᱫᱤ ᱦᱟᱺᱰᱤ ᱨᱮᱭᱟᱜ ᱚᱱᱟ ᱧᱩ ᱨᱮᱭᱟᱜ ᱟᱹᱠᱤᱱᱟᱜ ᱚᱵᱷᱭᱟᱥ ᱢᱮᱱᱟᱜᱼᱟ, ᱛᱟᱦᱚᱞᱮ ᱢᱤᱫᱴᱟᱝ ᱜᱤᱫᱽᱨᱟᱹ ᱦᱚᱸᱠᱤᱱ ᱧᱩᱣᱟᱭ ᱠᱟᱱᱟ᱾ ᱛᱚ ᱱᱚᱣᱟ ᱧᱮᱞᱚᱜ ᱠᱟᱱᱟ, ᱚᱱᱟ ᱫᱚ ᱥᱟᱹᱨᱤ ᱠᱟᱛᱷᱟ ᱠᱟᱱᱟ᱾ ᱚᱱᱟ ᱧᱮᱞ ᱛᱟᱵᱚᱱ ᱯᱮ, ᱜᱚᱴᱟ ᱱᱚᱝᱠᱟᱱᱟᱜ ᱠᱟᱹᱢᱤ ᱦᱚᱨᱟ ᱨᱮ ᱱᱚᱝᱠᱟ ᱫᱨᱩᱥᱭᱚ ᱦᱚᱸ ᱛᱮᱦᱮᱧ ᱵᱚ ᱧᱮᱞ ᱧᱟᱢᱮᱫ ᱜᱮᱭᱟ᱾ ᱛᱚ ᱚᱸᱰᱮ ᱠᱷᱚᱱ ᱵᱚ ᱴᱷᱤᱠᱟᱹᱭ ᱢᱟ ᱡᱮ ᱛᱮᱦᱮᱧ ᱥᱟᱶᱛᱟᱨᱤ ᱠᱟᱹᱢᱤ ᱦᱚᱨᱟ ᱨᱮ ᱱᱚᱣᱟ ᱦᱟᱺᱰᱤ ᱨᱮᱭᱟᱜ ᱯᱨᱚᱪᱚᱞᱚᱱ ᱠᱷᱟᱹᱛᱤᱨ ᱚᱸᱰᱮ ᱵᱚᱱ ᱧᱮᱞ ᱠᱚᱣᱟ ᱛᱤᱱᱟᱹᱜ ᱢᱟᱛᱨᱟ ᱨᱮ ᱦᱚᱲ ᱠᱚ ᱵᱩᱞᱩᱜ ᱠᱟᱱᱟ ᱠᱚ, ᱚᱱᱟ ᱦᱚᱸ ᱢᱤᱫᱴᱮᱱ ᱧᱮᱞ ᱨᱮᱭᱟᱜ ᱠᱟᱛᱷᱟ ᱠᱟᱱᱟ᱾ ᱚᱱᱟ ᱥᱟᱶᱛᱮ ᱡᱟᱦᱟᱸᱭ ᱢᱤᱫᱴᱮᱱ ᱜᱤᱫᱽᱨᱟᱹ ᱦᱚᱸᱭ ᱛᱟᱦᱮᱸ ᱠᱚᱜ ᱠᱟᱱᱟ, ᱩᱱᱤ ᱜᱤᱫᱽᱨᱟᱹ ᱦᱚᱸ ᱛᱮᱦᱮᱧ ᱦᱟᱺᱰᱤ ᱧᱩᱭᱮᱫᱼᱟᱭ, ᱛᱚ ᱩᱱᱤ ᱟᱵᱚ ᱵᱟᱵᱚ ᱢᱟᱱᱟ ᱫᱟᱲᱮᱭᱟᱭ ᱠᱟᱱᱟ᱾ ᱢᱟᱱᱟ ᱵᱟ ᱵᱟᱵᱚ ᱢᱟᱱᱟ ᱫᱟᱲᱮᱭᱟᱭ ᱠᱟᱱᱟ, ᱚᱱᱟ ᱥᱟᱶᱛᱮ, ᱛᱚ ᱚᱱᱟ ᱫᱚ ᱱᱚᱰᱮ ᱵᱚ ᱟᱠᱚ ᱚᱲᱟᱜ ᱠᱷᱚᱱ ᱦᱚᱸ ᱱᱚᱣᱟ ᱠᱟᱛᱷᱟ ᱠᱚ ᱢᱮᱛᱟᱭ ᱠᱟᱱᱟ, ᱧᱩᱣᱟᱭ ᱠᱟᱱᱟ ᱠᱚ᱾ ᱟᱨ ᱚᱱᱟ ᱥᱟᱶᱛᱮ ᱤᱱᱟᱹ ᱯᱚᱨᱮ ᱤᱱᱟᱹ ᱥᱮᱬᱟ ᱤᱫᱤ ᱞᱮᱱᱠᱷᱟᱱ ᱫᱚ ᱟᱨ ᱩᱱᱠᱩ ᱡᱚᱛᱚ ᱦᱚᱲ ᱮᱸᱜᱟ ᱦᱚᱯᱚᱱ ᱢᱤᱫ ᱛᱮᱠᱚ ᱧᱩᱭᱮᱫᱼᱟ ᱦᱟᱺᱰᱤ ᱫᱚ᱾ ᱱᱚᱝᱠᱟᱱᱟᱜ ᱧᱮᱞᱚᱜ ᱠᱟᱱᱟ ᱛᱮᱦᱮᱧᱟᱜ ᱟᱵᱚᱣᱟᱜ ᱥᱟᱶᱛᱟᱨᱤ ᱠᱟᱹᱢᱤᱦᱚᱨᱟ ᱨᱮ ᱛᱮᱦᱮᱧ ᱦᱟᱺᱰᱤ ᱨᱮᱭᱟᱜ ᱯᱨᱚᱪᱚᱞᱚᱱ ᱢᱮᱱᱟᱜ ᱠᱷᱟᱹᱛᱤᱨ ᱛᱮ᱾ ᱟᱨᱦᱚᱸ ᱱᱚᱣᱟ ᱠᱟᱛᱷᱟ ᱧᱮᱞᱚᱜᱼᱟ, ᱡᱮᱛᱮ ᱵᱮᱲᱟ ᱟᱵᱚ ᱵᱚᱸᱜᱟ ᱵᱩᱨᱩᱭᱮᱫᱼᱟ ᱵᱚ, ᱵᱚᱸᱜᱟ ᱵᱩᱨᱩ ᱡᱚᱦᱚᱜ ᱦᱚᱸ ᱵᱟᱠᱷᱟᱡ ᱫᱚ ᱦᱟᱯᱲᱟᱢ ᱠᱚ ᱡᱟᱦᱟᱸ ᱵᱚ ᱪᱚᱰᱚᱨᱟᱫ ᱠᱚᱣᱟ ᱵᱚ ᱢᱤᱫᱴᱟᱝ ᱯᱟᱨᱟᱵᱽ ᱯᱩᱱᱟᱹᱭ ᱨᱮ, ᱤᱱᱟᱹ ᱛᱟᱭᱚᱢ ᱟᱵᱚᱣᱟᱜ ᱡᱟᱦᱟᱸ ᱚᱱᱟ ᱪᱚᱰᱚᱨ ᱥᱟᱨᱮᱡ ᱦᱟᱺᱰᱤ ᱡᱟᱦᱟᱸ ᱢᱮᱱᱟᱜᱼᱟ, ᱤᱱᱟᱹ ᱯᱚᱨᱮ ᱫᱚ ᱠᱟᱹᱴᱤᱡ ᱠᱚ ᱧᱩ ᱧᱚᱜᱟ᱾ ᱛᱚ ᱧᱩ ᱠᱟᱛᱮ ᱤᱱᱟᱹ ᱯᱚᱨᱮ ᱦᱚᱸ ᱟᱭᱳ ᱦᱚᱸ ᱧᱩᱭ ᱜᱮᱭᱟ, ᱵᱟᱵᱟ ᱦᱚᱸ ᱧᱩᱭ ᱜᱮᱭᱟ, ᱚᱱᱟ ᱥᱟᱶᱛᱮ ᱜᱤᱫᱽᱨᱟᱹ ᱯᱤᱫᱽᱨᱟᱹ ᱦᱚᱸᱠᱚ ᱧᱩᱭ ᱜᱮᱭᱟ᱾ ᱛᱚ ᱱᱚᱰᱮ ᱡᱩᱫᱤ ᱚᱸᱰᱮ ᱵᱚ ᱧᱩ ᱦᱚᱪᱚᱭᱮᱫ ᱠᱚᱣᱟ, ᱛᱟᱦᱚᱞᱮ ᱟᱵᱚ ᱦᱚᱸ ᱚᱸᱰᱮ ᱧᱩ ᱠᱟᱜ ᱠᱷᱟᱱ ᱫᱚᱵᱚ, ᱛᱚ ᱚᱱᱟ ᱵᱟᱲᱟᱭ ᱠᱟᱜᱼᱟ, ᱚᱱᱟ ᱥᱟᱶᱛᱮ ᱚᱸᱰᱮ ᱠᱷᱚᱱ ᱦᱚᱸ ᱵᱟᱵᱚ ᱢᱟᱱᱟ ᱫᱟᱲᱮᱭᱟᱠᱚ ᱠᱟᱱᱟ᱾ ᱠᱟᱨᱚᱱ ᱛᱮᱦᱮᱧ ᱢᱟ ᱚᱱᱟ ᱠᱟᱛᱷᱟ ᱧᱮᱞ ᱞᱮᱠᱷᱟᱱ ᱱᱚᱣᱟ ᱠᱟᱛᱷᱟ ᱵᱟᱲᱟᱭᱚᱜ ᱠᱟᱱᱟ ᱡᱮ ᱯᱨᱚᱠᱨᱤᱛᱚ ᱨᱮ ᱛᱮᱦᱮᱧ ᱟᱵᱚ ᱦᱟᱺᱰᱤ ᱡᱩᱫᱤ ᱱᱚᱝᱠᱟ ᱵᱮᱵᱚᱦᱟᱨ ᱛᱟᱦᱮᱱᱟ, ᱛᱟᱦᱚᱞᱮ ᱟᱵᱚ ᱥᱟᱶᱛᱟ ᱨᱮ ᱟᱜᱟᱢ ᱫᱤᱱ ᱨᱮᱱ ᱡᱟᱦᱟᱸᱭ ᱜᱟᱬᱟ ᱠᱚ ᱦᱤᱡᱩᱜ ᱠᱟᱱᱟ, ᱛᱮᱦᱮᱧ ᱱᱩᱠᱩ ᱦᱟᱺᱰᱤ ᱯᱟᱹᱣᱨᱟᱹ ᱧᱩ ᱠᱟᱛᱮ ᱟᱨ ᱱᱚᱝᱠᱟ ᱵᱚ ᱛᱟᱦᱮᱱ ᱠᱟᱱᱟ, ᱡᱟᱦᱟᱸᱭ ᱱᱤᱛᱚᱜᱟᱜ ᱡᱩᱜᱽ ᱨᱮᱭᱟᱜ ᱡᱟᱦᱟᱸ ᱵᱮᱵᱚᱥᱛᱷᱟ ᱢᱮᱱᱟᱜᱼᱟ, ᱚᱱᱟ ᱵᱮᱵᱚᱥᱛᱷᱟ ᱨᱮ ᱛᱮᱦᱮᱧ ᱟᱵᱚ ᱚᱱᱟ ᱥᱟᱞᱟᱜ ᱵᱟᱵᱚ ᱛᱟᱲᱟᱢ ᱫᱟᱲᱮᱭᱟᱜᱼᱟ᱾ ᱛᱮᱦᱮᱧ ᱢᱤᱫᱴᱟᱝ ᱱᱚᱰᱮ ᱱᱚᱣᱟ ᱢᱤᱫᱴᱟᱝ ᱧᱮᱞ ᱧᱟᱢᱚᱜᱼᱟ, ᱢᱤᱫᱴᱟᱝ ᱥᱟᱶᱛᱟ ᱨᱮ ᱡᱩᱫᱤ ᱢᱤᱫᱴᱟᱝ ᱚᱱᱠᱟᱱᱟᱜ ᱟᱹᱨᱤᱪᱟᱹᱞᱤ ᱨᱮ ᱵᱟᱹᱲᱤᱡ ᱡᱤᱱᱤᱥ ᱛᱟᱦᱮᱱᱟ, ᱛᱟᱦᱚᱞᱮ ᱚᱸᱰᱮ ᱵᱟᱹᱲᱤᱡ ᱡᱤᱱᱤᱥ ᱡᱩᱫᱤ ᱵᱟᱝ ᱥᱟᱦᱟᱜᱼᱟ, ᱛᱟᱦᱚᱞᱮ ᱚᱱᱟ ᱥᱟᱶᱛᱟ ᱨᱮᱱ ᱦᱚᱲ ᱚᱱᱟ ᱵᱟᱹᱲᱤᱡ ᱡᱤᱱᱤᱥ ᱛᱮᱜᱮ ᱞᱟᱛᱟᱨ ᱥᱮᱱ ᱠᱚ ᱪᱟᱞᱟᱜᱼᱟ᱾ ᱛᱮᱦᱮᱧ ᱚᱱᱟ ᱦᱟᱺᱰᱤ ᱯᱟᱹᱣᱨᱟᱹ ᱠᱷᱟᱹᱛᱤᱨ ᱦᱚᱸ ᱢᱤᱫᱴᱟᱝ ᱠᱟᱨᱚᱱ ᱠᱟᱱᱟ ᱞᱟᱛᱟᱨ ᱥᱮᱱ ᱪᱟᱞᱟᱜ ᱨᱮᱭᱟᱜ ᱟᱨ ᱵᱟᱝ ᱯᱟᱹᱪᱷᱞᱟᱹ ᱛᱮ ᱥᱮᱱᱚᱜ ᱨᱮᱭᱟᱜ᱾ ᱡᱮ ᱛᱮᱦᱮᱧ ᱚᱱᱟ ᱦᱟᱺᱰᱤ ᱯᱟᱹᱣᱨᱟᱹ ᱧᱩ ᱠᱷᱟᱹᱛᱤᱨ ᱟᱨ ᱚᱱᱟ ᱥᱟᱶᱛᱮ ᱟᱵᱚᱨᱮᱱ ᱡᱟᱹᱥᱛᱤ ᱵᱟᱝ ᱚᱞ ᱯᱟᱲᱦᱟᱣ ᱠᱷᱟᱹᱛᱤᱨ ᱦᱚᱸ ᱟᱵᱚᱨᱮᱱ ᱦᱚᱲ, ᱟᱵᱚᱨᱮᱱ ᱜᱤᱫᱽᱨᱟᱹ ᱯᱤᱫᱽᱨᱟᱹ ᱵᱟᱝ ᱠᱚ ᱚᱞ ᱯᱟᱲᱦᱟᱣ ᱫᱟᱲᱮᱭᱟᱜ ᱠᱟᱱᱟ᱾ ᱚᱲᱟᱜ ᱨᱮ ᱚᱞᱚᱜ ᱯᱟᱲᱦᱟᱣ ᱨᱮᱭᱟᱜ ᱚᱱᱠᱟᱱᱟᱜ ᱛᱮᱦᱮᱧ ᱯᱚᱨᱤᱵᱮᱥ ᱵᱟᱹᱱᱩᱜᱼᱟ᱾ ᱟᱹᱰᱤ ᱢᱟᱨᱟᱝ ᱪᱤᱱᱛᱟᱹ ᱨᱮᱭᱟᱜ ᱵᱤᱥᱚᱭ ᱠᱟᱱᱟ᱾ ᱢᱤᱫᱴᱟᱝ ᱜᱤᱫᱽᱨᱟᱹ ᱚᱞᱚᱜ ᱯᱟᱲᱦᱟᱣ ᱨᱮᱭᱟᱜ ᱯᱚᱨᱤᱵᱮᱥ ᱵᱟᱹᱱᱩᱜᱼᱟ᱾ ᱚᱱᱟ ᱥᱟᱶᱛᱮ ᱚᱱᱟ ᱚᱲᱟᱜ ᱨᱮᱱ ᱦᱚᱲ ᱡᱮ ᱛᱮᱦᱮᱧ ᱡᱟᱦᱟᱸ ᱜᱤᱧ ᱠᱟᱹᱢᱤ ᱠᱮᱜᱼᱟ, ᱚᱱᱟ ᱢᱤᱫᱴᱟᱝ ᱤᱧ ᱫᱚᱦᱚᱭᱟᱹᱧ ᱵᱷᱚᱵᱤᱥᱥᱚᱛ ᱞᱟᱹᱜᱤᱫ, ᱤᱧ ᱨᱮᱱ ᱜᱤᱫᱽᱨᱟᱹ ᱯᱤᱫᱽᱨᱟᱹ ᱞᱟᱹᱜᱤᱫ, ᱡᱚᱢᱟᱜ ᱧᱩᱣᱟᱜ ᱞᱟᱹᱜᱤᱫ, ᱟᱨ ᱚᱞᱚᱜ ᱯᱟᱲᱦᱟᱣ ᱞᱟᱹᱜᱤᱫ, ᱟᱨ ᱚᱱᱟ ᱥᱟᱶᱛᱮ ᱞᱩᱜᱽᱲᱤ ᱞᱟᱯᱚ ᱞᱟᱹᱜᱤᱫ, ᱚᱲᱟᱜ ᱫᱩᱣᱟᱹᱨ ᱞᱟᱹᱜᱤᱫ, ᱡᱚᱛᱚ ᱠᱷᱚᱱ ᱟᱨ ᱪᱮᱫ ᱞᱮᱠᱟ ᱵᱮᱥ ᱞᱮᱠᱟ ᱪᱟᱞᱟᱜᱼᱟ, ᱱᱚᱣᱟ ᱨᱮᱭᱟᱜ ᱪᱤᱱᱛᱟᱹ ᱵᱟᱹᱱᱩᱜ ᱟᱱᱟ᱾ ᱛᱚ ᱱᱚᱣᱟ ᱜᱮ ᱛᱮᱦᱮᱧ ᱚᱱᱟ ᱦᱟᱺᱰᱤ ᱤᱫᱤ ᱠᱟᱛᱮ ᱡᱟᱦᱟᱸ ᱨᱟᱯᱟᱪᱟᱜ ᱪᱟᱞᱟᱜ ᱠᱟᱱᱟ, ᱛᱚ ᱚᱱᱟ ᱨᱮᱭᱟᱜ ᱢᱤᱫᱴᱟᱝ ᱯᱚᱨᱤᱱᱟᱢ ᱫᱚ ᱱᱚᱣᱟ ᱦᱩᱭᱩᱜᱼᱟ ᱡᱮ ᱡᱩᱫᱤ ᱛᱮᱦᱮᱧ ᱯᱨᱚᱪᱚᱞᱚᱱ ᱛᱟᱦᱮᱱᱟ, ᱛᱟᱦᱚᱞᱮ ᱟᱵᱚᱣᱟᱜ ᱥᱟᱶᱛᱟ ᱵᱟᱹᱭ ᱵᱟᱹᱭᱛᱮ ᱞᱟᱛᱟᱨ ᱥᱮᱱ ᱪᱟᱞᱟᱜᱼᱟ, ᱱᱚᱣᱟ ᱧᱮᱞ ᱧᱟᱢᱚᱜ ᱠᱟᱱᱟ᱾ ᱟᱨ ᱚᱱᱟ ᱥᱟᱶᱛᱮ ᱱᱚᱰᱮ ᱵᱚ ᱧᱮᱞᱟᱵᱚ, ᱟᱨ ᱚᱱᱟ ᱥᱟᱶᱛᱮ ᱱᱚᱰᱮ ᱦᱚᱸ ᱢᱤᱫᱴᱟᱝ ᱧᱮᱞᱚᱜᱼᱟ ᱡᱮ ᱟᱵᱚ ᱨᱤᱱ ᱦᱚᱲ ᱡᱟᱦᱟᱸᱭ ᱦᱟᱺᱰᱤ ᱯᱟᱹᱣᱨᱟᱹ ᱠᱚ ᱧᱩᱭᱮᱫᱼᱟ, ᱩᱱᱠᱩᱣᱟᱜ ᱥᱟᱥᱛᱷᱚ ᱨᱮᱭᱟᱜ ᱚᱵᱚᱥᱛᱷᱟ, ᱢᱟᱱᱮ ᱦᱚᱲᱢᱚ ᱨᱮᱭᱟᱜ ᱚᱵᱚᱥᱛᱷᱟ ᱡᱩᱫᱤ ᱵᱚᱱ ᱧᱮᱞᱟ, ᱩᱱᱠᱩᱣᱟᱜ ᱦᱚᱲᱢᱚ ᱨᱮᱭᱟᱜ ᱫᱟᱲᱮ ᱦᱚᱸ ᱵᱟᱹᱭ ᱵᱟᱹᱭᱛᱮ ᱠᱚᱢᱚᱜᱼᱟ, ᱨᱳᱜᱽ ᱟᱡᱟᱨ ᱦᱚᱸ ᱧᱟᱢ ᱠᱚᱣᱟ᱾ ᱧᱟᱢ ᱠᱟᱛᱮ ᱩᱱᱠᱩ ᱦᱚᱸ ᱴᱷᱤᱠ ᱵᱷᱟᱵᱮ ᱨᱮ, ᱡᱮᱦᱮᱛᱩ ᱴᱟᱠᱟ ᱯᱩᱭᱥᱟᱹ ᱨᱮ ᱚᱵᱷᱟᱵᱽ ᱛᱟᱦᱮᱸ ᱠᱚᱜᱼᱟ, ᱦᱟᱺᱰᱤ ᱯᱟᱹᱣᱨᱟᱹ ᱧᱩ ᱛᱮ ᱟᱠᱚᱣᱟᱜ ᱦᱚᱲᱢᱚ ᱨᱮᱭᱟᱜ ᱫᱟᱲᱮ ᱠᱚ ᱪᱟᱵᱟ ᱠᱟᱜ ᱛᱟᱠᱚᱣᱟ, ᱚᱱᱟ ᱥᱟᱶᱛᱮ ᱴᱟᱠᱟ ᱯᱩᱭᱥᱟᱹ ᱦᱚᱸᱠᱚ ᱪᱟᱵᱟ ᱠᱟᱜᱼᱟ ᱠᱚ᱾ ᱟᱨ ᱰᱟᱠᱛᱚᱨ ᱠᱷᱟᱱᱟ ᱨᱮᱦᱚᱸ ᱪᱟᱞᱟᱣ ᱠᱟᱛᱮ ᱩᱱᱠᱩ ᱵᱟᱝ ᱵᱮᱥ ᱞᱮᱠᱟ ᱵᱟᱠᱚ ᱨᱟᱱ ᱫᱟᱲᱮᱭᱟᱜᱼᱟ᱾ ᱟᱨ ᱢᱩᱪᱟᱹᱫ ᱨᱮ ᱰᱟᱹᱱ ᱟᱨ ᱡᱩᱜᱤᱱ ᱠᱚ ᱮᱢᱟᱱ ᱛᱮᱢᱟᱱ ᱠᱚ ᱩᱱᱠᱩ ᱠᱚ ᱧᱟᱢ ᱠᱚᱣᱟ᱾ ᱧᱟᱢ ᱠᱟᱛᱮ ᱟᱵᱚ ᱤᱱᱟᱹ ᱯᱚᱨᱮ ᱵᱚ ᱪᱟᱞᱟᱜ ᱟᱵᱚ ᱚᱠᱚᱭ ᱴᱷᱮᱱ? ᱡᱟᱱ ᱴᱷᱮᱱ, ᱟᱨ ᱵᱟᱝ ᱟᱨᱦᱚᱸ ᱡᱟᱱ ᱠᱚ ᱯᱟᱪᱟᱱ ᱠᱚ ᱥᱩᱱᱩᱢ ᱠᱷᱟᱹᱲᱤ ᱵᱚ ᱪᱟᱞᱟᱣ ᱠᱟᱛᱮ ᱚᱸᱰᱮ ᱠᱷᱚᱱ ᱟᱵᱚᱨᱮᱱ ᱰᱟᱹᱱ ᱠᱚᱵᱚ ᱧᱟᱢ ᱟᱹᱜᱩ ᱠᱚᱣᱟ, ᱰᱟᱹᱦᱲᱤ ᱠᱚᱵᱚ ᱧᱟᱢ ᱟᱹᱜᱩ ᱠᱚᱣᱟ᱾ ᱧᱟᱢ ᱠᱟᱛᱮ ᱟᱨᱦᱚᱸ ᱟᱵᱚᱨᱮᱱ ᱥᱩᱨ ᱨᱮᱱ ᱡᱟᱦᱟᱸᱭ ᱠᱚ ᱛᱟᱦᱮᱸ ᱠᱚᱜᱼᱟ, ᱛᱚ ᱱᱤᱨᱫᱳᱥ ᱦᱚᱲ ᱢᱤᱫᱴᱟᱝ ᱦᱩᱭ ᱠᱚᱜᱼᱟ, ᱩᱱᱤ ᱦᱚᱸ ᱛᱮᱦᱮᱧ ᱚᱱᱠᱟ, ᱛᱮᱦᱮᱧ ᱪᱤᱛᱨᱚ ᱚᱱᱠᱟ ᱧᱮᱞᱚᱜ ᱠᱟᱱ ᱜᱮᱭᱟ, ᱩᱱᱠᱩ ᱦᱚᱸᱠᱚ ᱜᱚᱡᱮᱫ ᱠᱚᱣᱟ ᱠᱚ, ᱢᱟᱜ ᱜᱚᱡᱮᱫ ᱠᱚᱣᱟ ᱠᱚ, ᱫᱟᱞ ᱜᱚᱡᱮᱫ ᱠᱚᱣᱟ ᱠᱚ, ᱟᱨ ᱵᱟᱝᱠᱷᱟᱱ ᱠᱚ ᱰᱟᱸᱰᱚᱢᱮᱫ ᱠᱚᱣᱟ, ᱵᱟᱝᱠᱷᱟᱱ ᱠᱚ ᱵᱟᱨᱚᱱ ᱠᱟᱠᱚ ᱠᱟᱱᱟ ᱠᱚ᱾ ᱛᱚ ᱱᱚᱝᱠᱟᱱᱟᱜ ᱛᱮᱦᱮᱧ ᱞᱟᱜᱟ ᱧᱤᱨᱮᱫ ᱠᱚᱣᱟ ᱠᱚ᱾ ᱛᱚ ᱱᱚᱝᱠᱟᱱᱟᱜ ᱠᱟᱛᱷᱟ ᱛᱮᱦᱮᱧ ᱧᱮᱞ ᱧᱟᱢᱚᱜ ᱠᱟᱱᱟ᱾ ᱛᱚ ᱱᱚᱣᱟ ᱠᱚᱫᱚ ᱦᱩᱭᱩᱜ ᱠᱟᱱᱟ ᱟᱵᱚ ᱛᱮᱦᱮᱧ ᱦᱟᱺᱰᱤ ᱨᱮᱭᱟᱜ ᱢᱤᱫᱴᱟᱝ ᱠᱩᱯᱚᱨᱤᱱᱟᱢ᱾ ᱚᱱᱟ ᱠᱩᱯᱚᱨᱤᱱᱟᱢ ᱛᱮᱦᱮᱧ ᱡᱩᱫᱤ ᱟᱵᱚ ᱚᱱᱟ ᱦᱟᱺᱰᱤ ᱡᱩᱫᱤ ᱛᱮᱦᱮᱧ ᱵᱟᱵᱚ ᱵᱟᱹᱜᱤ ᱫᱟᱲᱮᱭᱟᱜᱼᱟ, ᱥᱟᱶᱛᱟ ᱟᱹᱨᱤ ᱠᱟᱹᱢᱤ ᱠᱚᱨᱮ, ᱠᱟᱹᱢᱤ ᱦᱚᱨᱟ ᱠᱷᱚᱱ ᱛᱮᱦᱮᱧ ᱡᱩᱫᱤ ᱵᱟᱵᱚ ᱪᱟᱵᱟ ᱫᱟᱲᱮᱭᱟᱜᱼᱟ, ᱛᱟᱦᱚᱞᱮ ᱟᱵᱚᱨᱮᱱ ᱦᱚᱲ ᱴᱷᱤᱠ ᱦᱚᱨ ᱰᱟᱦᱟᱨ ᱛᱮ ᱟᱵᱚ ᱦᱚᱲ ᱵᱟᱵᱚ ᱟᱹᱭᱩᱨ ᱫᱟᱲᱮᱭᱟᱠᱚᱣᱟ᱾ ᱛᱟᱦᱚᱞᱮ ᱟᱵᱚᱣᱟᱜ ᱡᱟᱦᱟᱸ ᱟᱵᱚ ᱢᱮᱱᱟ ᱡᱮ ᱛᱮᱦᱮᱧ ᱦᱟᱺᱰᱤ ᱫᱚ ᱟᱵᱚᱣᱟᱜ ᱫᱷᱚᱨᱚᱢ ᱨᱮᱭᱟᱜ ᱢᱤᱫᱴᱟᱝ ᱟᱹᱰᱤ ᱢᱟᱨᱟᱝ ᱢᱤᱫᱴᱟᱝ ᱢᱚᱦᱚᱛᱛᱚᱯᱩᱨᱱᱚ ᱚᱝᱜᱚ ᱠᱟᱱᱟ ᱢᱮᱱᱛᱮ ᱟᱵᱚ ᱵᱚ ᱞᱮᱠᱷᱟᱭᱮᱫᱼᱟ, ᱛᱚ ᱚᱱᱟ ᱫᱚ ᱟᱵᱚ ᱵᱟᱠᱷᱨᱟ ᱛᱮ ᱢᱤᱫᱴᱟᱝ ᱚᱵᱷᱤᱥᱟᱯ ᱞᱮᱠᱟ ᱛᱮᱦᱮᱧ ᱚᱱᱟ ᱫᱚ ᱢᱤᱫᱴᱟᱝ ᱛᱮᱦᱮᱧ ᱟᱵᱚ ᱥᱟᱶᱛᱟ ᱨᱮ ᱧᱩᱨ ᱟᱠᱟᱱᱟ᱾ ᱟᱨ ᱚᱱᱟ ᱥᱟᱶᱛᱮ ᱛᱮᱦᱮᱧ ᱚᱱᱟ ᱚᱵᱷᱤᱥᱟᱯ ᱞᱮᱠᱟᱛᱮ ᱛᱮᱦᱮᱧ ᱫᱚ ᱟᱵᱚ ᱵᱟᱹᱭ ᱵᱟᱹᱭ ᱛᱮ ᱟᱵᱚᱨᱮᱱ ᱦᱚᱲ ᱚᱸᱰᱮ ᱠᱷᱚᱱ ᱠᱚ ᱵᱟᱹᱭ ᱵᱟᱹᱭ ᱛᱮ ᱮᱴᱟᱜ ᱥᱮᱱ ᱠᱚ ᱪᱟᱞᱟᱜ ᱠᱟᱱᱟ᱾ ᱮᱴᱟᱜ ᱥᱮᱱ ᱱᱚᱝᱠᱟ ᱛᱮᱠᱚ ᱪᱟᱞᱟᱜ ᱠᱟᱱᱟ ᱠᱚ, ᱛᱮᱦᱮᱧ ᱡᱟᱦᱟᱸᱭ ᱱᱚᱣᱟ ᱥᱟᱶᱛᱟ ᱨᱮ ᱡᱟᱦᱟᱸᱭ ᱴᱷᱤᱠ ᱥᱮ ᱵᱟᱭ ᱛᱟᱦᱮᱸ ᱫᱟᱲᱮᱭᱟᱜ ᱠᱟᱱᱟ, ᱨᱳᱜᱽ ᱟᱡᱟᱨ ᱨᱮ ᱧᱩᱨᱩᱜ ᱠᱟᱱᱟ, ᱩᱱᱤᱜᱮ ᱫᱷᱚᱨᱚᱢᱮ ᱵᱚᱫᱚᱞᱮᱜᱼᱟ᱾ ᱟᱵᱚ ᱡᱚᱛᱚ ᱠᱷᱚᱱ ᱡᱟᱦᱟᱸᱭ ᱞᱟᱛᱟᱨ ᱨᱮᱱ ᱦᱚᱲ, ᱡᱟᱦᱟᱸᱭ ᱚᱞ ᱯᱟᱲᱦᱟᱣ ᱵᱟᱠᱚ ᱚᱞ ᱯᱟᱲᱦᱟᱣ ᱟᱠᱟᱱᱟ, ᱡᱟᱦᱟᱸᱭ ᱛᱮᱦᱮᱧ ᱦᱟᱺᱰᱤ ᱯᱟᱹᱣᱨᱟᱹ ᱠᱚ ᱧᱩᱭᱮᱫᱼᱟ, ᱡᱟᱦᱟᱸᱭ ᱡᱚᱛᱚ ᱠᱷᱚᱱ ᱨᱮᱸᱜᱮᱡ ᱦᱚᱲ, ᱩᱱᱠᱩ ᱠᱚ ᱱᱚᱝᱠᱟᱭᱮᱫᱼᱟ, ᱡᱮᱛᱮ ᱵᱮᱲᱮ ᱨᱳᱜᱽ ᱟᱡᱟᱨ ᱨᱮᱠᱚ ᱧᱩᱨᱩᱜᱼᱟ, ᱡᱮᱛᱮ ᱵᱟᱠᱚ ᱯᱷᱟᱨᱪᱟ ᱞᱮᱱᱠᱷᱟᱱ ᱫᱚ ᱩᱱᱠᱩ ᱮᱴᱟᱜ ᱦᱚᱲ, ᱮᱴᱟᱜ ᱰᱟᱦᱟᱨ ᱥᱮᱱ ᱠᱚ ᱪᱟᱞᱟᱜ ᱠᱟᱱᱟ᱾ ᱢᱟᱱᱮ ᱠᱷᱨᱤᱥᱴᱤᱭᱟᱱ ᱫᱷᱚᱨᱚᱢ ᱠᱚ ᱦᱟᱛᱟᱣᱮᱫᱼᱟ, ᱟᱨ ᱵᱟᱝᱠᱷᱟᱱ ᱪᱮᱫ ᱫᱷᱚᱨᱚᱢᱮ ᱦᱟᱛᱟᱣ ᱠᱮᱫᱼᱟ, ᱩᱱᱤ ᱚᱱᱛᱮ ᱪᱟᱞᱟᱣ ᱮᱱᱟᱭ᱾ ᱟᱹᱨᱤᱪᱟᱹᱞᱤ ᱰᱟᱭᱨᱮᱠᱴᱞᱤ ᱥᱤᱫᱷᱟᱹ ᱥᱤᱫᱷᱟᱹ ᱠᱟᱛᱷᱟ, ᱩᱱᱤ ᱚᱸᱰᱮ ᱠᱷᱚᱱ ᱟᱡᱟᱜ ᱟᱹᱨᱤᱪᱟᱹᱞᱤ ᱫᱷᱚᱨᱚᱢ ᱦᱚᱸ ᱯᱩᱨᱟᱹ ᱵᱚᱫᱚᱞ ᱠᱟᱛᱮ ᱮᱴᱟᱜ ᱥᱮᱱᱮ ᱪᱟᱞᱟᱣ ᱮᱱᱟ, ᱟᱵᱚ ᱥᱟᱶᱛᱟ ᱠᱷᱚᱱ ᱩᱱᱤ ᱫᱚ ᱥᱟᱦᱟᱭᱮᱱᱟᱭ᱾ ᱛᱮᱦᱮᱧ ᱚᱱᱠᱟᱱᱟᱜ ᱜᱷᱚᱴᱚᱱᱟ ᱜᱚᱴᱟ ᱜᱮ ᱧᱮᱞᱚᱜ ᱠᱟᱱᱟ᱾ ᱛᱮᱦᱮᱧ ᱟᱵᱚ ᱡᱩᱫᱤ ᱵᱚᱱ ᱧᱮᱞᱟ ᱢᱮᱱᱠᱷᱟᱱ ᱫᱚ ᱛᱮᱦᱮᱧ ᱫᱷᱚᱨᱢᱟᱱᱛᱚᱨᱤᱠᱚᱨᱚᱱ ᱨᱮᱭᱟᱜ ᱢᱤᱫᱴᱟᱝ ᱯᱨᱚᱢᱩᱠᱷᱚ ᱢᱤᱫᱴᱟᱝ ᱠᱟᱨᱚᱱ, ᱟᱵᱚ ᱥᱟᱶᱛᱟ ᱠᱷᱚᱱ ᱦᱚᱲ ᱠᱚ ᱮᱴᱟᱜ ᱥᱮᱱ ᱠᱚ ᱪᱟᱞᱟᱜ ᱨᱮᱭᱟᱜ ᱠᱟᱨᱚᱱ ᱫᱚ ᱢᱤᱫᱴᱟᱝ ᱦᱟᱺᱰᱤ ᱨᱮᱭᱟᱜ ᱯᱨᱚᱪᱚᱞᱚᱱ ᱠᱟᱱᱟ᱾ ᱱᱚᱣᱟ ᱦᱚᱸ ᱟᱹᱰᱤ ᱢᱟᱨᱟᱝ ᱠᱟᱛᱷᱟ, ᱱᱚᱣᱟ ᱪᱤᱱᱛᱟᱹ ᱨᱮᱭᱟᱜ ᱵᱤᱥᱚᱭ ᱠᱟᱱᱟ᱾ ᱱᱚᱣᱟ ᱦᱚᱸ ᱢᱤᱫᱴᱟᱝ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱯᱟᱦᱴᱟ ᱨᱮᱱ ᱡᱟᱦᱟᱸᱭ ᱠᱚ ᱱᱚᱣᱟ ᱠᱚ ᱡᱩᱠᱛᱤᱭᱮᱫ ᱛᱟᱵᱚᱱᱟ ᱦᱟᱺᱰᱤ ᱛᱟᱦᱮᱱᱟ ᱢᱮᱱᱛᱮ, ᱱᱚᱣᱟ ᱦᱚᱸ ᱛᱮᱦᱮᱧ ᱵᱤᱪᱟᱹᱨ ᱨᱮᱭᱟᱜ ᱞᱟᱹᱠᱛᱤ ᱠᱟᱱᱟ᱾ ᱛᱮᱦᱮᱧ ᱡᱩᱫᱤ ᱱᱚᱣᱟ ᱠᱟᱛᱷᱟ ᱵᱟᱵᱚ ᱵᱤᱪᱟᱹᱨᱟ, ᱢᱮᱱᱠᱷᱟᱱ ᱫᱚ ᱟᱵᱚᱨᱮᱱ ᱦᱚᱲ ᱵᱟᱹᱭ ᱵᱟᱹᱭᱛᱮ ᱛᱮᱦᱮᱧ ᱟᱫ ᱠᱚᱣᱟ ᱵᱚ᱾ ᱛᱮᱦᱮᱧ ᱡᱩᱫᱤ ᱱᱚᱣᱟ ᱥᱟᱶᱛᱟ ᱠᱷᱚᱱ ᱟᱵᱚᱣᱟᱜ ᱦᱟᱺᱰᱤ ᱨᱮᱭᱟᱜ ᱯᱨᱚᱛᱷᱟ ᱯᱚᱨᱚᱢᱯᱚᱨᱟ ᱛᱮᱦᱮᱧ ᱵᱟᱵᱚ ᱪᱟᱵᱟᱭᱟ, ᱢᱤᱫ ᱨᱚᱠᱚᱢ ᱛᱮ ᱟᱵᱚᱨᱮᱱ ᱦᱚᱲ, ᱚᱫᱷᱤᱠᱟᱝᱥᱚ ᱦᱚᱲ ᱩᱱᱠᱩ ᱵᱩᱞ ᱛᱚᱣᱮᱞ ᱨᱮᱠᱚ ᱛᱟᱦᱮᱱᱟ᱾ ᱩᱱᱠᱩ ᱨᱮᱱ ᱟᱜᱟᱢ ᱨᱮᱱ ᱜᱟᱬᱟ ᱡᱟᱦᱟᱸᱭ ᱠᱚ ᱦᱤᱡᱩᱜᱼᱟ, ᱟᱠᱚᱨᱮᱱ ᱜᱤᱫᱽᱨᱟᱹ ᱯᱤᱫᱽᱨᱟᱹ, ᱩᱱᱠᱩ ᱴᱷᱤᱠ ᱫᱤᱜᱽᱫᱚᱨᱥᱚᱱ ᱵᱟᱠᱚ ᱮᱢ ᱫᱟᱲᱮᱭᱟᱠᱚᱣᱟ, ᱵᱟᱠᱚ ᱚᱞ ᱯᱟᱲᱦᱟᱣ ᱦᱚᱪᱚ ᱫᱟᱲᱮᱭᱟᱠᱚᱣᱟ᱾ ᱟᱨ ᱟᱠᱚ ᱫᱚ ᱤᱱᱠᱟᱹ ᱜᱮᱠᱚ ᱛᱟᱦᱮᱱᱟᱠᱚ᱾ ᱟᱨ ᱤᱱᱟᱹ ᱛᱟᱭᱚᱢ ᱡᱟᱦᱟᱸᱭ ᱠᱚ ᱚᱸᱰᱮ ᱠᱷᱚᱱ ᱠᱚ ᱨᱩᱣᱟᱹᱜ ᱟᱠᱚ, ᱦᱟᱹᱥᱩᱜ ᱟᱠᱚ, ᱵᱟᱠᱚ ᱯᱷᱟᱨᱪᱟᱜᱼᱟ, ᱩᱱᱠᱩ ᱮᱴᱟᱜ ᱰᱟᱦᱟᱨ ᱥᱮᱱ ᱠᱚ ᱪᱟᱞᱟᱜᱼᱟ, ᱢᱟᱱᱮ ᱫᱚ ᱟᱵᱚᱣᱟᱜ ᱫᱷᱚᱨᱚᱢ ᱥᱤᱫᱷᱟᱹ ᱥᱤᱫᱷᱟᱹ ᱠᱚ ᱵᱚᱫᱚᱞᱟᱠᱚ᱾ ᱛᱚ ᱱᱚᱝᱠᱟᱱᱟᱜ ᱵᱮᱵᱚᱥᱛᱷᱟ ᱟᱵᱚ ᱵᱷᱚᱵᱤᱥᱥᱚᱛ ᱨᱮᱵᱚ ᱠᱷᱚᱡᱽ ᱠᱟᱱᱟ ᱠᱤ? ᱟᱵᱚ ᱯᱟᱦᱴᱟ ᱥᱮᱱ ᱠᱷᱚᱱ ᱱᱚᱣᱟ ᱢᱤᱫᱴᱟᱝ ᱠᱩᱠᱞᱤ ᱠᱟᱱᱟ ᱡᱮ ᱟᱵᱚᱨᱮᱱ ᱡᱟᱦᱟᱸᱭ ᱠᱚ ᱦᱟᱺᱰᱤ ᱛᱟᱦᱮᱱ ᱢᱟ ᱢᱮᱱᱛᱮ ᱱᱚᱣᱟ ᱵᱚ ᱢᱮᱱᱮᱫᱼᱟ, ᱡᱮ ᱢᱤᱫᱴᱟᱝ ᱚᱵᱤᱪᱷᱮᱫᱽᱫᱚ ᱟᱵᱚ ᱥᱚᱢᱟᱡᱽ ᱨᱮᱭᱟᱜ ᱢᱤᱫᱴᱟᱝ ᱚᱝᱜᱚ ᱠᱟᱱᱟ ᱢᱮᱱᱛᱮ ᱵᱚ ᱢᱮᱱ ᱠᱟᱛᱮ ᱵᱚ ᱫᱚᱦᱚᱭᱮᱫᱼᱟ᱾ ᱛᱚ ᱢᱤᱫᱴᱟᱝ ᱠᱚᱥᱪᱮᱱ ᱟᱵᱚ ᱩᱱᱠᱩ ᱞᱟᱹᱜᱤᱫ ᱛᱮ ᱡᱮ ᱟᱵᱚ ᱛᱮᱦᱮᱧ ᱥᱟᱶᱛᱟ ᱨᱮ ᱡᱟᱦᱟᱸ ᱞᱮᱠᱟᱱᱟᱜ ᱟᱹᱞᱤᱧ ᱞᱟᱹᱭ ᱠᱮᱜᱼᱟ, ᱛᱮᱦᱮᱧ ᱟᱵᱚ ᱥᱟᱶᱛᱟ ᱠᱷᱚᱱ ᱦᱚᱲ ᱵᱟᱹᱭ ᱵᱟᱹᱭᱛᱮ ᱮᱴᱟᱜ ᱥᱮᱱ ᱠᱚ ᱥᱮᱱ ᱪᱟᱵᱟᱜ ᱢᱟ ᱠᱤ ᱟᱵᱚᱣᱟᱜ ᱤᱪᱪᱷᱟ ᱠᱤ? ᱟᱨ ᱚᱱᱟ ᱥᱟᱶᱛᱮ ᱟᱵᱚ ᱥᱟᱶᱛᱟ ᱨᱮ ᱛᱚᱵᱮ ᱟᱵᱚ ᱪᱮᱫ ᱞᱮᱠᱟ ᱨᱮ ᱦᱚᱲ ᱛᱚᱞ ᱠᱟᱛᱮ ᱵᱚ ᱫᱚᱦᱚ ᱠᱚᱣᱟ ᱵᱚ? ᱚᱱᱟ ᱦᱚᱸᱛᱚ ᱢᱤᱫᱴᱟᱝ ᱵᱮᱵᱚᱥᱛᱷᱟ ᱠᱟᱱᱟ, ᱵᱮᱵᱚᱥᱛᱷᱟ ᱞᱟᱹᱠᱛᱤ ᱠᱟᱱᱟ᱾ ᱛᱚ ᱱᱚᱣᱟ ᱠᱚᱜᱮ ᱛᱮᱦᱮᱧ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ, ᱥᱟᱞᱠᱷᱟᱱ ᱢᱩᱨᱢᱩ ᱛᱤᱠᱤᱱ ᱯᱟᱦᱴᱟ ᱥᱮᱱ ᱠᱷᱚᱱ ᱱᱚᱣᱟ ᱠᱚᱫᱚ ᱢᱤᱫᱴᱟᱝ ᱫᱤᱱ ᱛᱮ ᱠᱟᱛᱷᱟ ᱫᱚ ᱵᱟᱝ ᱠᱟᱱᱟ᱾ ᱫᱤᱱ ᱫᱤᱱ ᱛᱮ ᱱᱚᱝᱠᱟ ᱧᱮᱞᱚᱜ ᱠᱟᱱᱟ, ᱱᱚᱣᱟ ᱧᱮᱞ ᱟᱹᱜᱩ ᱠᱟᱱᱟ, ᱱᱚᱝᱠᱟᱱᱟᱜ ᱯᱚᱨᱤᱥᱛᱷᱤᱛᱤ ᱦᱩᱭᱩᱜ ᱠᱟᱱᱟ᱾ ᱡᱩᱫᱤ ᱱᱚᱣᱟ ᱛᱮᱦᱮᱧ ᱡᱩᱫᱤ ᱟᱵᱚ ᱥᱟᱶᱛᱟ ᱠᱷᱚᱱ ᱛᱮᱦᱮᱧ ᱡᱩᱫᱤ ᱵᱟᱵᱚ ᱪᱟᱵᱟᱭᱮᱜᱼᱟ, ᱛᱟᱦᱚᱞᱮ ᱟᱵᱚᱨᱮᱱ ᱦᱚᱲ ᱵᱟᱹᱭ ᱵᱟᱹᱭ ᱛᱮ ᱱᱚᱰᱮ ᱠᱷᱚᱱ ᱵᱚ ᱟᱫ ᱠᱚᱣᱟ ᱵᱚ᱾ ᱟᱵᱚᱣᱟᱜ ᱟᱹᱨᱤᱪᱟᱹᱞᱤ ᱦᱚᱸ ᱟᱫᱚᱜᱼᱟ, ᱟᱵᱚᱣᱟᱜ ᱵᱷᱟᱥᱟ ᱦᱚᱸ ᱟᱫᱚᱜᱼᱟ, ᱥᱚᱝᱥᱠᱨᱤᱛᱤ ᱦᱚᱸ ᱟᱫᱚᱜᱼᱟ, ᱡᱮᱛᱮᱭᱟᱜ ᱟᱫ ᱪᱟᱵᱟᱜᱼᱟ᱾ ᱢᱤᱫᱴᱟᱝ ᱥᱚᱢᱟᱡᱽ ᱨᱮ ᱡᱩᱫᱤ ᱠᱷᱟᱨᱟᱯ ᱡᱤᱱᱤᱥ ᱢᱤᱫᱴᱟᱝ ᱡᱤᱱᱤᱥ ᱛᱟᱦᱮᱱᱟ, ᱚᱱᱟ ᱠᱷᱟᱨᱟᱯ ᱡᱤᱱᱤᱥ ᱛᱮᱜᱮ ᱡᱚᱛᱚ ᱦᱚᱲ ᱜᱚᱡ ᱪᱟᱵᱟᱜᱼᱟ ᱠᱚ᱾ ᱜᱚᱡ ᱫᱚ ᱱᱚᱝᱠᱟ ᱠᱚ ᱜᱚᱡᱚᱜᱼᱟ ᱠᱚ ᱡᱮ ᱟᱵᱚ ᱥᱟᱶᱛᱟ ᱠᱷᱚᱱ ᱵᱟᱹᱭ ᱵᱟᱹᱭᱛᱮ ᱦᱚᱲ ᱠᱚ ᱥᱟᱦᱟᱜᱼᱟ᱾ ᱱᱚᱝᱠᱟᱱᱟᱜ ᱯᱚᱨᱤᱥᱛᱷᱤᱛᱤ ᱧᱮᱞᱚᱜ ᱠᱟᱱᱟ ᱵᱷᱚᱵᱤᱥᱥᱚᱛ ᱨᱮ, ᱟᱨ ᱱᱤᱛᱚᱜ ᱦᱚᱸ ᱱᱚᱜᱼᱚᱭ ᱪᱟᱞᱟᱜ ᱠᱟᱱ ᱜᱮᱭᱟ᱾ ᱛᱚ ᱚᱱᱟ ᱠᱚ ᱤᱫᱤ ᱠᱟᱛᱮ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱ ᱟᱹᱠᱤᱱᱟᱜ ᱡᱟᱦᱟᱸ ᱢᱮᱱ, ᱚᱱᱟ ᱫᱚ ᱥᱟᱹᱨᱤ ᱜᱮᱭᱟ᱾ ᱟᱨ ᱛᱮᱦᱮᱧ ᱟᱵᱚ ᱥᱟᱶᱛᱟ ᱠᱷᱚᱱ ᱱᱚᱣᱟ ᱦᱟᱺᱰᱤ ᱨᱮᱭᱟᱜ ᱯᱨᱚᱪᱚᱞᱚᱱ ᱡᱟᱦᱟᱸ ᱢᱮᱱᱟᱜᱼᱟ, ᱛᱮᱦᱮᱧ ᱫᱚ ᱟᱵᱚ ᱚᱱᱟ ᱪᱟᱵᱟ ᱞᱟᱹᱠᱛᱤᱭᱟᱵᱚᱱᱟ᱾ ᱟᱨ ᱚᱱᱟ ᱥᱟᱶᱛᱮ ᱟᱹᱠᱤᱱ ᱱᱚᱣᱟ ᱠᱟᱛᱷᱟ ᱦᱚᱸᱠᱤᱱ ᱞᱟᱹᱭ ᱟᱠᱟᱫᱼᱟ, ᱵᱟᱰᱟᱭ ᱜᱮᱭᱟᱵᱚᱱ, ᱱᱚᱣᱟ ᱱᱟᱜᱟᱢ ᱥᱟᱦᱴᱟ ᱨᱮ ᱱᱚᱣᱟ ᱧᱮᱞ ᱟᱠᱟᱱᱟ, ᱟᱵᱚᱨᱮᱱ ᱡᱟᱦᱟᱸᱭ ᱨᱟᱡᱟ ᱨᱟᱢ ᱢᱳᱦᱚᱱ ᱨᱟᱭ ᱵᱚ ᱵᱟᱰᱟᱭ ᱜᱮᱭᱟ, ᱛᱚ ᱩᱱᱠᱤᱱ ᱢᱤᱫᱴᱟᱝ ᱟᱵᱚ ᱵᱷᱟᱨᱚᱛ ᱫᱤᱥᱚᱢ ᱨᱮᱱ ᱢᱤᱫᱴᱟᱝ ᱟᱹᱰᱤ ᱢᱟᱨᱟᱝ ᱱᱚᱵᱚᱡᱟᱜᱚᱨᱚᱱ ᱨᱮᱱ ᱢᱤᱫᱴᱟᱝ ᱵᱟᱨᱛᱟ ᱵᱟᱦᱚᱠ ᱠᱟᱱᱟ ᱠᱤᱱ᱾ ᱟᱨ ᱩᱱᱠᱤᱱ ᱫᱚ ᱟᱵᱚ ᱦᱤᱱᱫᱩ ᱫᱷᱚᱨᱢᱚ ᱠᱷᱚᱱ ᱡᱟᱦᱟᱸ ᱢᱚᱫᱽᱫᱷᱚ ᱡᱩᱜᱽᱤᱭᱚ ᱵᱮᱵᱚᱥᱛᱷᱟ ᱛᱟᱦᱮᱸ ᱠᱟᱱᱟ, ᱥᱚᱛᱤᱫᱟᱦᱚ ᱯᱨᱚᱛᱷᱟ, ᱚᱱᱟ ᱥᱚᱛᱤᱫᱟᱦᱚ ᱯᱨᱚᱛᱷᱟ ᱤᱝᱨᱮᱡᱽ ᱠᱚᱣᱟᱜ ᱜᱚᱲᱚ ᱛᱮ ᱚᱱᱟ ᱠᱤᱱ ᱪᱟᱵᱟ ᱞᱮᱫ ᱛᱟᱦᱮᱸᱫ᱾ ᱛᱚ ᱱᱚᱝᱠᱟᱱᱟᱜ ᱯᱨᱚᱛᱷᱟ ᱯᱚᱨᱚᱢᱯᱚᱨᱟ ᱟᱵᱚ ᱥᱚᱢᱟᱡᱽ ᱠᱷᱚᱱ ᱪᱟᱵᱟ ᱞᱟᱹᱠᱛᱤ ᱢᱮᱱᱟᱜᱼᱟ᱾ ᱚᱱᱟ ᱠᱚ ᱤᱫᱤ ᱠᱟᱛᱮ ᱜᱮ ᱛᱮᱦᱮᱧ ᱨᱟᱪᱟᱜ ᱨᱟᱯᱟᱪᱟᱜ ᱡᱟᱦᱟᱸ ᱪᱟᱞᱟᱜ ᱠᱟᱱᱟ, ᱚᱱᱟ ᱡᱮᱦᱮᱛᱩ ᱥᱟᱞᱠᱷᱟᱱ ᱢᱩᱨᱢᱩ ᱛᱤᱠᱤᱱ ᱚᱱᱟ ᱪᱟᱵᱟ ᱠᱤᱱ ᱢᱮᱱᱮᱜᱼᱟ, ᱢᱮᱱᱠᱷᱟᱱ ᱡᱩᱫᱤ ᱚᱱᱟ ᱪᱟᱵᱟ ᱡᱩᱫᱤ ᱵᱟᱹᱠᱤᱱ ᱢᱮᱱᱟ, ᱢᱮᱱᱠᱷᱟᱱ ᱛᱟᱦᱚᱞᱮ ᱚᱱᱟ ᱫᱚ ᱛᱟᱦᱮᱱ ᱨᱮᱦᱚᱸ ᱟᱵᱚ ᱥᱟᱶᱛᱟ ᱨᱮᱭᱟᱜ ᱫᱚ ᱪᱮᱫ ᱦᱚᱸ ᱞᱟᱵᱷ ᱵᱟᱭ ᱦᱩᱭᱩᱜᱼᱟ᱾ ᱚᱱᱟ ᱥᱟᱶᱛᱮ ᱢᱟᱲᱟᱝ ᱨᱮᱞᱤᱧ ᱞᱟᱹᱭ ᱠᱮᱫ ᱜᱮ, ᱟᱵᱚᱨᱮᱱ ᱦᱚᱲ ᱵᱟᱹᱭ ᱵᱟᱹᱭᱛᱮ ᱚᱸᱰᱮ ᱠᱷᱚᱱ ᱵᱚ ᱢᱟᱭᱱᱟᱥᱚᱜᱼᱟ ᱠᱚ᱾ ᱢᱤᱫᱴᱟᱝ ᱮᱡᱩᱠᱮᱴᱮᱰ ᱦᱚᱲ ᱢᱤᱫ ᱥᱮᱱ ᱠᱚ ᱪᱟᱞᱟᱜᱼᱟ, ᱡᱟᱦᱟᱸᱭ ᱮᱴᱟᱜ ᱫᱷᱚᱨᱚᱢ ᱥᱮᱱ ᱦᱚᱸᱠᱚ ᱪᱟᱞᱟᱜᱼᱟ, ᱟᱨ ᱡᱚᱛᱚ ᱠᱷᱚᱱ ᱞᱟᱛᱟᱨ ᱡᱟᱹᱛᱤ ᱨᱮᱱ, ᱞᱟᱛᱟᱨ ᱨᱮᱱ ᱦᱚᱲ, ᱩᱱᱠᱩ ᱦᱚᱸ ᱛᱮᱦᱮᱧ ᱮᱴᱟᱜ ᱫᱷᱚᱨᱚᱢ ᱥᱮᱱ ᱠᱚ ᱪᱟᱞᱟᱜᱼᱟ᱾ ᱛᱮᱦᱮᱧ ᱫᱚ ᱟᱵᱚ ᱱᱚᱣᱟ ᱥᱟᱶᱛᱟ ᱨᱮᱭᱟᱜ ᱠᱟᱹᱢᱤ ᱦᱚᱨᱟ ᱠᱷᱚᱱ ᱦᱟᱺᱰᱤ ᱨᱮᱭᱟᱜ ᱯᱨᱚᱪᱚᱞᱚᱱ ᱛᱮᱦᱮᱧ ᱵᱚ ᱪᱟᱵᱟᱭ ᱞᱟᱹᱠᱛᱤ ᱠᱟᱱᱟ᱾ ᱢᱟ ᱛᱚᱵᱮ, ᱱᱚᱣᱟ ᱛᱟᱨᱟᱥ ᱞᱟᱭᱤᱵᱷ ᱯᱟᱦᱴᱟ ᱥᱮᱱ ᱠᱷᱚᱱ ᱛᱮᱦᱮᱧ ᱡᱟᱦᱟᱸ ᱵᱚ ᱟᱞᱳᱪᱚᱱᱟ ᱠᱮᱜᱼᱟ, ᱡᱟᱦᱟᱸᱭ ᱠᱚ ᱯᱩᱭᱞᱩ ᱛᱮᱵᱚ ᱦᱮᱡ ᱟᱠᱟᱱᱟ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱚᱱᱟ ᱥᱟᱶᱛᱮ ᱵᱮᱞ ᱟᱭᱠᱚᱱ ᱦᱚᱸ ᱚᱱᱟ ᱚᱛᱟ ᱛᱟᱨᱟᱭ ᱯᱮ, ᱟᱨ ᱚᱱᱟ ᱥᱟᱶ ᱱᱚᱣᱟ ᱵᱷᱤᱰᱤᱭᱳ ᱥᱮᱭᱟᱨ ᱛᱟᱵᱚᱱ ᱯᱮ ᱜᱟᱛᱮ ᱠᱚᱴᱷᱮᱱ, ᱟᱨ ᱚᱱᱟ ᱥᱟᱶᱛᱮ ᱢᱤᱫᱴᱟᱝ ᱞᱟᱭᱤᱠ ᱟᱨ ᱢᱤᱫᱴᱟᱝ ᱠᱚᱢᱮᱱᱴ ᱟᱵᱚ ᱯᱟᱦᱴᱟ ᱥᱮᱱ ᱠᱷᱚᱱ ᱟᱯᱮ ᱠᱚᱴᱷᱮᱱ ᱟᱨᱫᱟᱥ᱾ ᱟᱨ ᱢᱟ ᱛᱚᱵᱮ, ᱱᱚᱣᱟ ᱵᱷᱤᱰᱤᱭᱳ ᱟᱯᱮ ᱠᱚ ᱧᱮᱞ ᱯᱩᱨᱟᱹᱣ ᱠᱷᱟᱹᱛᱤᱨ ᱛᱮ ᱱᱚᱣᱟ ᱛᱟᱨᱟᱥ ᱞᱟᱭᱤᱵᱷ ᱯᱟᱦᱴᱟ ᱥᱮᱱ ᱠᱷᱚᱱ ᱟᱨ ᱟᱹᱞᱤᱧ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱢᱟ ᱛᱚᱵᱮ, ᱥᱟᱱᱟᱢ ᱠᱚᱜᱮ ᱥᱟᱹᱜᱩᱱ ᱡᱚᱦᱟᱨ᱾